ᱮ ᱜᱚ, ᱟᱵᱚ ᱱᱚᱣᱟ ᱦᱩᱰᱤᱧ ᱜᱷᱟᱨᱚᱸᱡᱽ ᱨᱮ ᱟᱵᱚ ᱢᱟ ᱛᱚ ᱯᱩᱱ ᱦᱚᱲ᱾ ᱦᱳᱭ᱾ ᱤᱧ ᱟᱨ ᱟᱢ ᱟᱨ ᱟᱞᱟᱝ ᱨᱮᱱ ᱵᱮᱴᱟ ᱛᱟᱹᱠᱤᱱ, ᱦᱳᱭ᱾ ᱩᱱᱠᱤᱱ ᱫᱟᱢᱠᱚᱢ ᱰᱟᱝᱨᱟ ᱞᱮᱠᱟ ᱠᱟᱵᱟᱜ ᱠᱟᱵᱟᱜ ᱢᱟᱨᱟᱝ ᱵᱮᱴᱟ ᱟᱨ ᱦᱩᱰᱤᱧ ᱵᱮᱴᱟ᱾ ᱱᱩᱠᱤᱱ ᱢᱟ ᱪᱮᱫ ᱠᱚ ᱪᱮ ᱠᱤᱱ ᱪᱤᱠᱟᱹᱭᱮᱫᱼᱟ, ᱱᱩᱱᱟᱹᱜ ᱫᱤᱱ ᱠᱤᱱ ᱠᱟᱹᱢᱤ ᱠᱮᱫ ᱨᱮᱦᱚᱸ 1 ᱴᱟᱠᱟ ᱦᱚᱸ ᱯᱩᱭᱥᱟᱹ ᱜᱮ ᱵᱟᱝᱟ᱾ ᱵᱮᱝᱠ ᱵᱮᱞᱮᱱᱥ ᱠᱚ ᱢᱮᱱᱟᱜ ᱛᱟᱹᱠᱤᱱᱟ ᱥᱮ ᱵᱟᱹᱱᱩᱜ ᱛᱟᱹᱠᱤᱱᱟ, ᱦᱟᱱᱮ ᱪᱮᱫ ᱟᱭᱴᱤᱮᱢ ᱠᱚ ᱥᱮ ᱪᱮᱫ ᱠᱚᱠᱤᱱ ᱚᱰᱚᱠᱮᱫᱼᱟ ᱠᱤᱱ, ᱵᱚᱞᱚᱭᱮᱫᱼᱟ ᱠᱤᱱ, ᱚᱠᱟ ᱦᱚᱸ ᱵᱟᱝ ᱵᱩᱡᱷᱟᱹᱣ ᱫᱟᱲᱮᱭᱟᱜᱼᱟ᱾ ᱮ ᱜᱚ, ᱦᱟᱯᱮᱧ ᱧᱮᱞ ᱞᱮᱜᱮ, ᱩᱛᱩ ᱯᱟᱞᱮ ᱡᱟᱞᱟᱫᱚᱜ ᱠᱟᱱᱟ᱾ ᱦᱳᱭ, ᱫᱩ ᱧᱮᱞ ᱞᱮᱢ᱾ ᱞᱚᱜᱚᱱ ᱤᱥᱤᱱ ᱢᱮ, ᱤᱧᱟᱹᱜ ᱞᱟᱡ ᱦᱚᱸ ᱱᱚᱛᱮ ᱨᱮᱸᱜᱮᱡ ᱛᱮ ᱡᱟᱞᱟᱫᱚᱜ ᱠᱟᱱᱟ᱾ ᱵᱮᱴᱟ ᱛᱤᱠᱤᱱ ᱢᱟ ᱠᱟᱛᱷᱟ ᱜᱮ ᱵᱟᱹᱠᱤᱱ ᱵᱩᱡᱷᱟᱹᱣ ᱞᱮᱜᱼᱟ᱾ ᱤᱧᱟᱹᱜ ᱠᱟᱛᱷᱟ ᱞᱮᱠᱟᱛᱮ ᱟᱛᱨᱮ ᱨᱮᱜᱮ ᱵᱟᱹᱠᱤᱱ ᱟᱹᱪᱩᱨ ᱞᱮᱱᱟ᱾ ᱟᱛᱨᱮ ᱵᱟᱦᱨᱮ ᱜᱮᱠᱤᱱ ᱪᱟᱞᱟᱜ ᱠᱟᱱᱟ᱾ ᱢᱟᱲᱟᱝ ᱥᱮᱫ ᱜᱮᱠᱤᱱ ᱯᱟᱹᱪᱷᱞᱟᱹᱜ ᱠᱟᱱᱟ᱾ ᱫᱤᱱᱟᱹᱢ ᱦᱤᱞᱳᱜ ᱜᱮᱠᱤᱱ ᱟᱹᱲᱡᱷᱟᱹᱜ ᱠᱟᱱᱟ᱾ ᱱᱩᱠᱤᱱ ᱫᱚ ᱵᱷᱟᱞᱟ ᱨᱮ ᱪᱮᱫ ᱞᱮᱠᱟᱛᱤᱧ ᱥᱚᱡᱷᱮ ᱠᱤᱱᱟ? ᱪᱮᱫ ᱠᱚ ᱮᱠᱞᱟ ᱜᱮᱢ ᱵᱚᱠᱚᱲ ᱵᱚᱠᱚᱲ? ᱦᱳᱭ, ᱵᱚᱠᱚᱲ ᱵᱚᱠᱚᱲ᱾ ᱮᱠᱫᱚᱢ ᱤᱧ ᱠᱷᱮᱞᱟ ᱟᱹᱠᱤᱱᱟ᱾ ᱱᱩᱠᱤᱱ ᱫᱚ ᱥᱚᱡᱷᱮ ᱜᱮ ᱵᱟᱹᱠᱤᱱ ᱥᱚᱡᱷᱮᱜ ᱠᱟᱱᱟ᱾ ᱱᱚᱝᱠᱟᱧ ᱠᱷᱮᱞᱟ ᱟᱹᱠᱤᱱ ᱫᱚ ᱵᱷᱟᱹᱜᱤ ᱩᱭᱦᱟᱹᱨ ᱴᱷᱤᱠ ᱠᱟᱜᱼᱟ᱾ ᱮᱠᱫᱚᱢ ᱱᱩᱠᱤᱱ ᱫᱚ ᱱᱚᱝᱠᱟᱱ ᱠᱷᱮᱞᱤᱧ ᱢᱮᱱᱟ, ᱵᱟᱨᱭᱟ ᱢᱟᱨᱩᱞ ᱠᱟᱴ ᱢᱮᱱᱟᱜᱼᱟ ᱥᱟᱛᱮ ᱨᱮ᱾ ᱮᱠᱫᱚᱢ ᱤᱧ ᱩᱭᱦᱟᱹᱨ ᱴᱷᱤᱠ ᱠᱟᱜᱼᱟ᱾ ᱱᱚᱝᱠᱟᱱ ᱠᱷᱤᱞᱟᱹ ᱡᱚᱡᱚᱢ ᱯᱟᱦᱴᱟ ᱟᱨᱟᱝ ᱢᱩᱪᱟᱹᱫ ᱨᱤᱱᱤᱡ ᱠᱷᱤᱞᱟᱹ ᱞᱮᱠᱟ ᱛᱮᱫᱚ ᱟᱡ ᱢᱟᱨᱟᱝ ᱢᱟᱢᱚ, ᱟᱨ ᱞᱮᱸᱜᱟ ᱯᱟᱦᱴᱟ ᱟᱨᱟᱝ ᱢᱩᱪᱟᱹᱫ ᱨᱤᱱᱤᱡ ᱠᱷᱤᱞᱟᱹ ᱞᱮᱠᱟ ᱛᱮᱫᱚ ᱟᱡ ᱠᱩᱢᱟᱹᱝ᱾ ᱦᱮᱸ ᱥᱮ? ᱦᱮᱸ᱾ ᱱᱩᱠᱤᱱ ᱥᱟᱶ ᱤᱧ ᱜᱟᱞᱢᱟᱨᱟᱣ, ᱱᱤᱭᱟᱹ ᱫᱷᱟᱣ ᱠᱟᱹᱢᱤ ᱠᱤᱱ ᱪᱟᱞᱟᱜᱼᱟ ᱥᱮ? ᱦᱮᱸ᱾ ᱢᱮᱛᱟ ᱠᱤᱱᱟᱹᱧ, ᱟᱹᱵᱤᱱ ᱥᱟᱶᱜᱮ ᱫᱚᱦᱚ ᱠᱤᱱ ᱵᱤᱱ, ᱢᱤᱫᱴᱟᱝ ᱨᱩᱢ ᱨᱮᱜᱮ ᱛᱟᱦᱮᱱ ᱯᱮ, ᱢᱤᱫ ᱥᱟᱶ ᱛᱮᱜᱮ ᱠᱟᱹᱢᱤ ᱯᱮ, ᱟᱨ ᱦᱟᱱᱛᱮ ᱱᱟᱛᱮ ᱟᱹᱛᱷᱟᱹᱲᱤ ᱵᱤᱱ ᱫᱟᱬᱟ ᱦᱚᱪᱚ ᱟᱹᱠᱤᱱᱟ, ᱟᱞᱚ ᱵᱤᱱ ᱫᱟᱬᱟ ᱦᱚᱪᱚ ᱟᱹᱠᱤᱱᱟ ᱱᱩᱠᱤᱱ᱾ ᱦᱳᱭ᱾ ᱜᱟᱭᱤᱰ ᱨᱮ ᱵᱮᱥ ᱴᱷᱤᱠ ᱵᱤᱱ ᱫᱚᱦᱚ ᱠᱤᱱᱟ, ᱮᱠᱫᱚᱢ ᱵᱤᱱ ᱴᱟᱭᱤᱴ ᱠᱟᱹᱠᱤᱱᱟ, ᱨᱮᱧᱪᱟ ᱟᱨᱟᱝ ᱨᱮ ᱨᱮᱰᱮᱫ ᱠᱮᱫ ᱠᱤᱱ ᱞᱮᱠᱟ ᱱᱩᱠᱤᱱ ᱫᱚ᱾ ᱦᱳᱭ᱾ ᱮᱠᱫᱚᱢ ᱡᱚᱲᱟᱣ ᱠᱩᱲᱤᱫ ᱠᱟᱹᱠᱤᱱ᱾ ᱦᱳᱭ᱾ ᱦᱮᱸ ᱥᱮ? ᱦᱳᱭ, ᱦᱳᱭ᱾ ᱫᱮᱥᱮ ᱯᱷᱳᱱ ᱟᱹᱜᱩᱭ ᱢᱮ, ᱯᱷᱳᱱ ᱟᱹᱜᱩ ᱜᱚᱫ ᱢᱮ ᱫᱩ᱾ ᱟᱯᱮ ᱫᱚᱯᱮ ᱟᱹᱜᱩᱭᱮᱫᱼᱟ᱾ ᱟᱹᱜᱩᱭ ᱢᱮ᱾ ᱭᱟ᱾ ᱱᱟᱜᱼᱟᱭ᱾ ᱦᱳᱭ, ᱦᱳᱭ, ᱫᱮᱥᱮ᱾ ᱟᱡ ᱢᱟᱨᱟᱝ ᱢᱟᱢᱩᱧ ᱯᱷᱳᱱᱟᱭ ᱞᱮᱜᱮ᱾ ᱦᱟᱯᱮ, ᱱᱮᱯᱲᱟ ᱱᱚᱢᱵᱚᱨ ᱠᱚᱦᱚᱸ, ᱦᱟᱯᱮ, ᱦᱟᱯᱮ, ᱥᱮ ᱢᱮᱱᱟᱜᱼᱟ᱾ ᱟᱨ ᱢᱤᱫ ᱫᱷᱟᱣ ᱨᱮ ᱵᱟᱨ ᱜᱷᱚᱱᱴᱟ ᱵᱟᱨᱭᱟ ᱪᱟᱵᱟ ᱜᱚᱫ ᱠᱟᱜᱼᱟ᱾ ᱦᱚᱸ, ᱦᱚᱸ, ᱞᱟᱜᱟᱣ ᱠᱟᱱᱟ᱾ ᱟᱪᱪᱷᱟ᱾ ᱦᱳᱭ, ᱦᱳᱭ, ᱟᱢ ᱛᱤᱱᱟᱹᱜ ᱜᱮ, ᱟᱢ ᱵᱟᱢ ᱴᱷᱤᱠᱟᱹᱭᱮᱫᱼᱟ, ᱱᱚᱢᱵᱚᱨ ᱦᱚᱸᱛᱚ ᱴᱷᱤᱠᱟᱹ ᱟᱠᱟᱫ ᱜᱮᱭᱟ᱾ ᱦᱳᱭ, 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 ᱦᱳᱭ᱾ ᱱᱤᱭᱟᱹ ᱵᱟᱨ ᱱᱟᱜ ᱠᱟᱹᱢᱤ ᱯᱮ ᱪᱟᱞᱟᱜᱼᱟ ᱥᱮ? ᱵᱷᱟᱹᱜᱽᱱᱟᱹᱢ ᱛᱤᱠᱤᱱ ᱦᱚᱸ ᱟᱹᱵᱤᱱ ᱥᱟᱶ ᱜᱮᱠᱤᱱ ᱪᱟᱞᱟᱜᱼᱟ᱾ ᱪᱮᱫ ᱞᱟᱹᱜᱤᱫ ᱚᱱᱟ ᱜᱤᱧ ᱞᱟᱹᱭᱟᱢ ᱠᱟᱱᱟ, ᱟᱸᱡᱚᱢ ᱢᱮ ᱵᱷᱟᱹᱜᱤ ᱴᱷᱤᱠ᱾ ᱤᱭᱟᱹᱭᱟ, ᱱᱩᱠᱤᱱ ᱫᱚ ᱪᱮᱫ ᱮᱢ ᱢᱮᱛᱟ ᱠᱤᱱᱟ, ᱚᱱᱮ ᱩᱱᱟᱹᱜ ᱫᱤᱱ ᱠᱟᱹᱢᱤ ᱠᱤᱱ ᱪᱟᱞᱟᱣ ᱞᱮᱱᱟ᱾ ᱪᱮᱫ ᱠᱚ ᱡᱮ ᱠᱤᱱ ᱪᱤᱠᱟ ᱠᱮᱜᱼᱟ, ᱢᱤᱫ ᱯᱩᱭᱥᱟᱹ ᱦᱚᱸ ᱵᱟᱝᱟ᱾ ᱟᱨ ᱵᱮᱝᱠ ᱵᱮᱞᱮᱱᱥ ᱦᱚᱸ ᱢᱮᱱᱟᱜᱼᱟ ᱥᱮ ᱵᱟᱹᱱᱩᱜᱼᱟ, ᱤᱧ ᱢᱟ ᱪᱮᱫ ᱛᱮ ᱨᱮᱦᱚᱸ ᱜᱮ ᱵᱟᱹᱠᱤᱱ ᱴᱷᱤᱠᱟᱹ ᱦᱚᱪᱚᱧᱟ᱾ ᱟᱫᱚᱧ ᱢᱚᱱᱮᱭᱟ ᱱᱤᱭᱟᱹ ᱫᱷᱟᱣ ᱠᱟᱹᱢᱤ ᱯᱮ ᱪᱟᱞᱟᱜᱼᱟ ᱥᱮ ᱱᱟᱦᱟᱜ? ᱦᱳᱭ, ᱦᱳᱭ, ᱪᱟᱞᱟᱜ ᱯᱮ ᱥᱮ ᱱᱟᱦᱟᱜ᱾ ᱟᱹᱵᱤᱱ ᱥᱟᱶ ᱜᱮᱠᱤᱱ ᱪᱟᱞᱟᱜᱼᱟ᱾ ᱢᱟᱱᱮ ᱠᱟᱛᱷᱟ ᱫᱚ ᱱᱩᱠᱤᱱ ᱫᱚ ᱤᱛᱩ ᱜᱮ ᱵᱟᱹᱠᱤᱱ ᱤᱛᱩᱜ ᱠᱟᱱ ᱫᱚᱭᱟ᱾ ᱢᱚᱱᱮ ᱞᱮᱫ ᱛᱟᱦᱮᱸ ᱠᱟᱹᱱᱟᱹᱧ ᱱᱩᱠᱤᱱ ᱤᱛᱩ ᱠᱟᱛᱮ ᱟᱢ ᱫᱟᱹᱭ ᱛᱟᱹᱞᱤᱧ ᱢᱮᱱᱟᱜ ᱞᱤᱧ, ᱱᱚᱜᱼᱚᱭ ᱞᱤᱧ ᱦᱟᱲᱟᱢ ᱵᱩᱲᱦᱤᱭᱮᱱᱟ᱾ ᱥᱚᱝᱥᱟᱨ ᱨᱮᱱᱟᱜ ᱵᱷᱟᱹᱨᱭᱟᱹ ᱢᱟᱨᱟᱝ ᱫᱚ ᱱᱩᱠᱤᱱ ᱜᱮ ᱦᱮᱱᱤᱧ ᱜᱚᱜ ᱟᱹᱠᱤᱱᱟ᱾ ᱟᱫᱚ ᱠᱤᱱ ᱤᱛᱩᱜᱼᱟ ᱛᱚᱵᱮ ᱛᱚᱢ ᱜᱚᱜ ᱟᱹᱠᱤᱱᱟ ᱱᱩᱠᱤᱱ ᱫᱚ᱾ ᱢᱟᱱᱮ ᱱᱩᱠᱤᱱ ᱫᱚ ᱟᱲᱟᱝ ᱜᱮᱠᱤᱱ ᱜᱤᱰᱤᱭᱮᱫᱼᱟ᱾ ᱢᱟᱲᱟᱝ ᱥᱮᱫ ᱜᱮᱭᱟ ᱠᱤᱱ ᱯᱟᱹᱪᱷᱞᱟᱹᱜ ᱠᱟᱱ ᱫᱚ, ᱤᱧᱟᱹᱜ ᱠᱟᱛᱷᱟ ᱞᱮᱠᱟᱛᱮ ᱜᱮ ᱵᱟᱹᱠᱤᱱ ᱟᱹᱪᱩᱨᱚᱜ ᱠᱟᱱᱟ, ᱟᱛᱨᱮ ᱵᱟᱦᱨᱮ ᱜᱮᱠᱤᱱ ᱪᱟᱞᱟᱜ ᱠᱟᱱᱟ᱾ ᱟᱫᱚ ᱦᱩᱱᱟᱹᱝ ᱡᱚᱡᱚᱢ ᱯᱟᱦᱴᱟ ᱠᱷᱤᱞᱟᱹ ᱞᱮᱠᱟ ᱛᱮᱫᱚ ᱦᱩᱱᱟᱹᱝ ᱟᱢᱮᱢ ᱛᱟᱦᱮᱸ ᱠᱚᱜᱼᱟ᱾ ᱢᱟᱱᱮ ᱠᱟᱛᱷᱟ ᱫᱚ ᱱᱩᱠᱤᱱ ᱵᱤᱱ ᱜᱟᱭᱤᱰ ᱠᱤᱱᱟ, ᱟᱹᱵᱤᱱ ᱥᱟᱶ ᱵᱤᱱ ᱫᱚᱦᱚ ᱠᱤᱱᱟ, ᱢᱟᱱᱮ ᱠᱚᱱᱴᱨᱳᱞ ᱨᱮᱵᱤᱱ ᱫᱚᱦᱚ ᱠᱤᱱᱟ᱾ ᱦᱳᱭ, ᱟᱹᱵᱤᱱ ᱢᱮᱱᱟᱜ ᱟᱡ ᱠᱩᱢᱟᱹᱝ ᱛᱮᱵᱤᱱ ᱢᱟᱵᱤᱱ ᱜᱟᱞᱢᱟᱨᱟᱣ ᱟᱠᱟᱫ ᱜᱮᱭᱟ ᱥᱮ? ᱦᱳᱭ, ᱚᱱᱟ ᱛᱮᱜᱮᱧ ᱢᱮᱛᱟᱢ ᱠᱟᱱᱟ᱾ ᱟᱪᱪᱷᱟ, ᱤᱱᱟᱹ ᱠᱟᱛᱷᱟ ᱜᱮ, ᱦᱮᱸ? ᱦᱳᱭ, ᱦᱳᱭ, ᱡᱟᱦᱟᱸ ᱦᱤᱞᱳᱜ ᱯᱮ ᱪᱟᱞᱟᱜᱼᱟ, ᱤᱱᱟᱹ ᱦᱤᱞᱳᱜ ᱱᱟᱦᱟᱜ ᱟᱬᱜᱟᱛ ᱨᱮᱜᱮ ᱱᱟᱦᱟᱜ ᱤᱧ ᱵᱷᱮᱡᱟ ᱠᱤᱱᱟ, ᱵᱟᱹᱠᱤᱱ ᱛᱟᱭᱚᱢᱚᱜᱼᱟ᱾ ᱟᱪᱪᱷᱟ, ᱫᱚᱦᱚᱭ ᱢᱮ, ᱦᱮᱸ? ᱟᱡ ᱠᱩᱢᱟᱹᱝ ᱥᱟᱞᱟᱜ ᱠᱟᱹᱴᱤᱡ ᱤᱧ ᱜᱟᱞᱢᱟᱨᱟᱣ ᱞᱮᱜᱮ ᱦᱟᱯᱮ᱾ ᱦᱮᱸ, ᱦᱮᱸ, ᱫᱚᱦᱚᱭ ᱢᱮ᱾ ᱦᱳᱭ, ᱦᱳᱭ ᱜᱚ ᱡᱟᱶᱟᱭ, ᱦᱚᱯᱚᱱ ᱢᱟᱹᱭ, ᱟᱹᱞᱤᱧ ᱜᱮ ᱦᱚᱧᱦᱟᱨ ᱢᱟᱹᱭ ᱞᱤᱧ ᱞᱟᱹᱭᱮᱫᱼᱟ᱾ ᱜᱚ, ᱟᱢ ᱠᱩᱢᱟᱹᱝ ᱛᱤᱠᱤᱱ ᱱᱟᱦᱟᱜ ᱱᱤᱭᱟᱹ ᱵᱟᱨ ᱠᱟᱹᱢᱤ ᱯᱮ ᱪᱟᱞᱟᱜ ᱫᱚ ᱱᱟᱦᱟᱜ ᱟᱹᱵᱤᱱ ᱥᱟᱶ ᱜᱮᱠᱤᱱ ᱪᱟᱞᱟᱜᱼᱟ, ᱦᱳᱭ ᱥᱮ? ᱦᱚᱸ, ᱦᱚᱸ᱾ ᱟᱫᱚ ᱱᱟᱜ ᱵᱩᱡᱷᱟᱹᱣ ᱵᱤᱱ ᱥᱮ, ᱟᱸᱡᱚᱢ ᱵᱤᱱ, ᱵᱷᱟᱹᱜᱤ ᱴᱷᱤᱠ ᱟᱸᱡᱚᱢ ᱵᱤᱱ᱾ ᱟᱛᱨᱮ ᱨᱮᱜᱮ ᱵᱟᱹᱠᱤᱱ ᱟᱹᱪᱩᱨᱚᱜ ᱠᱟᱱᱟ ᱟᱨ ᱟᱲᱟᱝ ᱨᱮᱜᱮ ᱵᱟᱹᱠᱤᱱ ᱜᱚᱜᱮᱜᱼᱟ᱾ ᱟᱹᱞᱤᱧᱟᱜ ᱠᱟᱛᱷᱟ ᱜᱮ ᱵᱟᱹᱠᱤᱱ ᱢᱟᱱᱟᱣ ᱵᱟᱛᱟᱣᱮᱫᱼᱟ᱾ ᱱᱟᱣᱟ ᱰᱟᱢᱠᱚᱢ ᱰᱟᱝᱨᱟ ᱞᱮᱠᱟ ᱱᱩᱠᱤᱱ ᱫᱚ ᱟᱹᱲᱡᱷᱟᱹᱜ ᱠᱟᱱ ᱜᱮᱭᱟ ᱠᱤᱱ, ᱢᱟᱲᱟᱝ ᱥᱮᱫ ᱜᱮᱠᱤᱱ ᱯᱟᱹᱪᱷᱞᱟᱹᱜ ᱠᱟᱱ ᱫᱚ᱾ ᱟᱫᱚ ᱚᱱᱟ ᱛᱮᱞᱤᱧ ᱢᱮᱱᱮᱫᱼᱟ, ᱟᱨᱟᱝ ᱢᱩᱪᱟᱹᱫ ᱨᱤᱱᱤᱡ ᱞᱮᱸᱜᱟ ᱯᱟᱦᱴᱟ ᱠᱷᱤᱞᱟᱹ ᱞᱮᱠᱟ ᱛᱮᱫᱚ ᱡᱟᱶᱟᱭ ᱟᱹᱵᱤᱱ ᱞᱤᱧ ᱫᱚᱦᱚᱭᱮᱫ ᱵᱤᱱᱟ, ᱵᱷᱟᱹᱜᱤ ᱴᱷᱤᱠ ᱜᱟᱭᱤᱰ ᱠᱤᱱ ᱵᱤᱱ, ᱦᱳᱭ ᱥᱮ? ᱟᱯᱮ ᱢᱤᱫᱴᱟᱝ ᱨᱩᱢ ᱨᱮᱜᱮ ᱛᱟᱦᱮᱱ ᱯᱮ ᱟᱨ ᱢᱤᱫ ᱥᱟᱶ ᱛᱮᱜᱮ ᱠᱟᱹᱢᱤ ᱯᱮ᱾ ᱟᱞᱚᱵᱤᱱ ᱱᱟᱜᱟ ᱦᱚᱪᱚ ᱟᱹᱠᱤᱱᱟ ᱡᱟᱹᱥᱛᱤ, ᱟᱹᱭᱩᱵ ᱡᱚᱠᱷᱚᱱ ᱟᱞᱚᱵᱤᱱ ᱧᱩ ᱦᱚᱪᱚ ᱟᱹᱠᱤᱱᱟ, ᱵᱟᱠᱷᱟᱱ ᱠᱟᱹᱢᱤ ᱦᱚᱸ ᱵᱟᱹᱠᱤᱱ ᱪᱟᱞᱟᱜᱼᱟ ᱱᱟᱜ᱾ ᱦᱳᱭ ᱥᱮ? ᱦᱚᱸ, ᱟᱫᱚ ᱤᱱᱟᱹ ᱦᱤᱞᱳᱜ ᱜᱮ ᱱᱟᱦᱟᱜ ᱯᱮ ᱪᱟᱞᱟᱜᱼᱟ ᱥᱮ, ᱦᱟᱱᱮ ᱢᱟᱲᱟᱝ ᱵᱤᱱ ᱯᱷᱳᱱ ᱞᱮᱫ ᱛᱟᱦᱮᱸ ᱠᱟᱱ ᱫᱚ? ᱦᱚᱸ, ᱵᱟᱹᱞᱤᱧ ᱫᱮᱨᱤ ᱦᱚᱪᱚ ᱠᱤᱱᱟ, ᱵᱟᱹᱞᱤᱧ ᱫᱮᱨᱤ ᱦᱚᱪᱚ ᱠᱤᱱᱟ᱾ ᱤᱱᱟᱹ ᱦᱤᱞᱳᱜ ᱜᱟᱹᱰᱤ ᱫᱮᱡᱚᱜ ᱴᱷᱮᱱ ᱜᱮ ᱱᱟᱦᱟᱜ ᱯᱮ ᱧᱟᱯᱟᱢᱟ, ᱚᱱᱠᱟ ᱜᱮ ᱱᱟᱦᱟᱜ ᱞᱟᱹᱭ ᱟᱹᱠᱤᱱᱟᱞᱤᱧ᱾ ᱦᱮᱸ, ᱴᱷᱤᱠ ᱜᱮᱭᱟ, ᱚᱸᱰᱮ ᱜᱮ ᱱᱟᱦᱟᱜ ᱧᱟᱯᱟᱢ ᱯᱮ, ᱦᱳᱭ ᱥᱮ? ᱦᱚᱸ, ᱴᱷᱤᱠ ᱜᱮᱭᱟ, ᱫᱚᱦᱚᱭ ᱫᱟᱞᱤᱧ᱾ ᱴᱷᱤᱠ ᱜᱮᱭᱟ, ᱦᱮᱸ, ᱦᱮᱸ, ᱫᱚᱦᱚᱭ ᱵᱤᱱ᱾ ᱦᱮᱸ ᱜᱚ᱾ ᱪᱮᱫ? ᱟᱡ ᱠᱩᱢᱟᱹᱝ ᱟᱨ ᱟᱡ ᱢᱟᱢᱟ ᱥᱟᱞᱟᱜ ᱤᱧ ᱜᱟᱞᱢᱟᱨᱟᱣ ᱠᱮᱜᱼᱟ᱾ ᱦᱚᱸ, ᱪᱮᱫ ᱠᱤᱱ ᱞᱟᱹᱭ ᱠᱮᱜᱼᱟ? ᱚᱱᱮ ᱠᱟᱹᱢᱤ ᱱᱟᱜ ᱠᱚ ᱪᱟᱞᱟᱜ ᱫᱚ᱾ ᱦᱚᱸ᱾ ᱜᱟᱯᱟ ᱠᱚ ᱪᱟᱞᱟᱜᱼᱟ, ᱜᱟᱯᱟ᱾ ᱦᱳᱭ ᱛᱚ᱾ ᱮᱱᱠᱷᱟᱱ ᱠᱤᱱ ᱢᱮᱱ ᱠᱮᱜᱼᱟ, ᱜᱟᱹᱰᱤ ᱫᱮᱡᱚᱜ ᱴᱷᱮᱱ ᱜᱮᱞᱮ ᱧᱟᱯᱟᱢᱟ᱾ ᱟᱪᱪᱷᱟ᱾ ᱟᱨ ᱵᱟᱹᱵᱤᱱ ᱢᱮᱱ ᱛᱟᱹᱠᱤᱱ, ᱟᱨ ᱠᱩᱢᱟᱹᱝ ᱦᱚᱸᱧ ᱢᱮᱱ ᱠᱮᱜᱼᱟ, ᱠᱩᱢᱟᱹᱝ ᱛᱟᱹᱠᱤᱱ ᱞᱚᱜᱚᱱ ᱵᱷᱮᱡᱟ ᱠᱟᱠᱤᱱ, ᱟᱞᱚ ᱠᱤᱱ ᱛᱟᱭᱚᱢᱚᱜ ᱢᱟ᱾ ᱚ᱾ ᱚᱸᱰᱮ ᱜᱮ ᱱᱟᱜ ᱵᱚᱱ ᱧᱟᱯᱟᱢᱟ, ᱦᱮᱸ ᱥᱮ? ᱟᱪᱪᱷᱟ᱾ ᱮ ᱵᱮᱴᱟ, ᱥᱟᱯᱲᱟᱣ ᱮᱱᱟ ᱵᱮᱴᱟ᱾ ᱟᱢ ᱢᱟᱢᱚ ᱛᱟᱹᱠᱤᱱ ᱱᱟᱜ ᱦᱟᱸᱰᱮ ᱜᱟᱹᱰᱤ ᱫᱮᱡᱚᱜ ᱴᱷᱮᱱ ᱱᱟᱜ ᱛᱟᱺᱜᱤ ᱨᱮᱜᱮ ᱢᱮᱱᱟᱜ ᱠᱤᱱᱟ᱾ ᱞᱚᱜᱚᱱ ᱵᱤᱱ ᱥᱮᱴᱮᱨᱚᱜᱼᱟ, ᱦᱮᱸ ᱥᱮ? ᱩᱱᱠᱤᱱ ᱥᱟᱶ ᱢᱟ ᱦᱚᱞᱟ ᱨᱮᱜᱤᱧ ᱜᱟᱞᱢᱟᱨᱟᱣ ᱟᱠᱟᱫᱼᱟ ᱡᱮ ᱟᱯᱮ ᱢᱤᱫ ᱛᱮᱯᱮ ᱪᱟᱞᱟᱜᱼᱟ ᱢᱮᱱᱛᱮ, ᱚᱱᱟ ᱫᱚᱠᱤᱱ ᱵᱟᱲᱟᱭᱟ᱾ ᱚᱸᱰᱮ ᱜᱮ ᱱᱟᱜ ᱯᱮ ᱧᱟᱯᱟᱢᱟ, ᱦᱮᱸ ᱥᱮ? ᱦᱮᱸ᱾ ᱮ ᱵᱮᱴᱟ, ᱥᱟᱯᱲᱟᱣ ᱮᱱᱟ ᱵᱤᱱ? ᱦᱳᱭ, ᱥᱟᱯᱲᱟᱣ ᱦᱩᱭ ᱱᱟ᱾ ᱦᱳᱭ, ᱢᱟ, ᱵᱮᱥ ᱛᱮ ᱪᱟᱞᱟᱜ ᱵᱤᱱ᱾ ᱦᱳᱭ᱾ ᱦᱳᱭ, ᱢᱟ ᱛᱚᱵᱮ᱾ ᱦᱳᱭ, ᱢᱟ, ᱟᱹᱞᱤᱧ ᱦᱚᱸ᱾ ᱦᱳᱭ, ᱵᱮᱴᱟ᱾ ᱱᱟᱯᱟᱭ ᱛᱮᱵᱤᱱ ᱪᱟᱞᱟᱜᱼᱟ, ᱦᱳᱭ ᱥᱮ? ᱦᱳᱭ, ᱢᱟ, ᱱᱟᱯᱟᱭ ᱛᱮ᱾ ᱟᱢ ᱢᱟᱢᱚ ᱛᱟᱹᱠᱤᱱ ᱱᱟᱜ ᱛᱟᱺᱜᱤ ᱛᱟᱺᱜᱤ ᱛᱮᱠᱤᱱ ᱟᱹᱲᱤᱥᱚᱜ ᱠᱟᱱᱟ ᱯᱟᱞᱮ᱾ ᱞᱚᱜᱚᱱ ᱪᱟᱞᱟᱜ ᱵᱤᱱ, ᱦᱮᱸ? ᱦᱳᱭ, ᱢᱟ, ᱮᱠᱫᱚᱢ ᱞᱚᱜᱚᱱ ᱜᱮ ᱪᱟᱞᱟᱜ ᱠᱟᱱᱟ᱾ ᱢᱟ ᱛᱚᱵᱮ᱾ ᱢᱟ ᱛᱚᱵᱮ᱾ ᱟᱨ ᱵᱮᱴᱟ, ᱦᱚᱸ᱾ ᱯᱚᱭᱥᱟ ᱠᱚᱫᱚ ᱵᱤᱱ ᱵᱟᱹᱜᱤ ᱦᱚᱴᱚᱣᱟᱜ ᱠᱟᱱᱟ ᱥᱮ ᱵᱟᱝ? ᱯᱚᱭᱥᱟ ᱫᱚ ᱵᱟᱝ, ᱚᱱᱟ ᱥᱮᱬᱟ ᱵᱟᱥᱠᱟ ᱨᱮ 5000 ᱴᱟᱠᱟ ᱢᱮᱱᱟᱜᱼᱟ, ᱚᱱᱟ ᱨᱮᱜᱮ ᱱᱟᱜ ᱠᱷᱚᱨᱪᱟ ᱦᱟᱛᱟᱲ ᱵᱤᱱ ᱚᱱᱟᱜᱮ᱾ ᱦᱳᱭ, ᱚᱱᱟ ᱠᱚᱜᱮᱞᱤᱧ ᱠᱷᱚᱨᱪᱟ ᱦᱟᱛᱟᱲᱟ, ᱴᱷᱤᱠ ᱜᱮᱭᱟ ᱛᱚᱵᱮ, ᱪᱟᱞᱟᱜ᱾ ᱦᱳᱭ, ᱴᱷᱤᱠ᱾ ᱴᱷᱤᱠ ᱜᱮᱭᱟ, ᱢᱟ᱾ ᱦᱳᱭ, ᱵᱟᱵᱟ, ᱴᱷᱤᱠ ᱜᱮᱭᱟ, ᱢᱟ ᱛᱚᱵᱮ᱾ ᱩᱥᱟᱹᱨᱟ ᱪᱟᱞᱟᱜ᱾ ᱜᱟᱛᱮ, ᱱᱩᱠᱤᱱ ᱜᱤᱫᱽᱨᱟᱹ ᱢᱟ ᱨᱟᱡᱟ ᱥᱟᱞᱟᱜ ᱥᱮᱴᱮᱨᱚᱜ ᱠᱟᱱ ᱨᱮᱦᱚᱸ 500 ᱜᱟᱱ ᱯᱩᱭᱥᱟᱹ ᱦᱚᱸ ᱵᱟᱹᱠᱤᱱ ᱵᱷᱮᱡᱟ ᱞᱮᱜᱼᱟ᱾ ᱟᱨ ᱡᱟᱦᱟᱸ 5000 ᱴᱟᱠᱟ ᱠᱤᱱ ᱵᱟᱹᱜᱤᱭᱟᱜ ᱛᱟᱦᱮᱸ ᱠᱟᱱᱟ, ᱚᱱᱟ ᱦᱚᱸ ᱦᱟᱱᱛᱮ ᱱᱟᱛᱮ ᱵᱷᱟᱸᱰᱟᱱ ᱵᱟᱯᱞᱟ ᱚᱲᱟᱜ ᱪᱟᱞᱟᱣ ᱛᱮᱜᱮ ᱡᱚᱛᱚ ᱠᱷᱚᱨᱪᱟ ᱪᱟᱵᱟᱭᱮᱱᱟ᱾ ᱮ ᱜᱚ, ᱫᱮᱞᱟ ᱥᱮ, ᱦᱮᱡ ᱞᱮᱱ ᱢᱮ, ᱦᱮᱡ ᱞᱮᱱ ᱢᱮ᱾ ᱮ ᱜᱚ, ᱪᱮᱫ ᱮᱢ ᱦᱚᱦᱚᱭᱮᱜᱼᱟ? ᱪᱮᱫ ᱢᱮᱱ ᱫᱚ ᱱᱚᱣᱟ ᱠᱟᱱᱟ, ᱱᱚᱜᱼᱚᱭ ᱛᱚ ᱜᱟᱯᱟ ᱪᱷᱟᱰᱟ ᱢᱮᱭᱟᱝ ᱠᱷᱟᱱ ᱜᱮ ᱨᱟᱡᱟ ᱥᱟᱞᱟ ᱥᱮᱴᱮᱨᱚᱜ᱾ ᱦᱳᱭ᱾ ᱟᱪᱪᱷᱟ, ᱪᱮᱫ ᱪᱚᱝ ᱡᱤᱞ ᱧᱟᱢᱚᱜ ᱠᱟᱱᱟ ᱥᱮ ᱵᱟᱝ? ᱚᱱᱟ ᱜᱮᱛᱚ᱾ ᱚᱱᱟᱛᱮ ᱯᱚᱭᱥᱟ ᱢᱟ ᱵᱟᱹᱱᱩᱜ ᱟᱱ ᱛᱟᱞᱟᱝ᱾ ᱦᱚᱸ᱾ ᱟᱫᱚᱢ ᱪᱤᱠᱟᱹᱭᱟ? ᱥᱤᱢ ᱠᱚᱦᱚᱸ ᱵᱟᱹᱱᱩᱜ ᱠᱚᱫᱚ᱾ ᱪᱮᱫ ᱞᱟᱝ ᱪᱤᱠᱟᱹᱭᱟ? ᱟᱫᱚᱢ ᱪᱤᱠᱟᱹᱭᱟ? ᱱᱤᱭᱟᱹ ᱨᱟᱡᱟ ᱥᱟᱞᱟ ᱨᱮᱫᱚ ᱢᱩᱱᱜᱟᱹ ᱟᱲᱟᱜ ᱟᱨ ᱫᱟᱹᱞ ᱨᱟᱥᱮ ᱛᱮᱜᱮ ᱞᱟᱝ ᱯᱟᱨᱟᱵᱚᱜᱼᱟ᱾ ᱦᱳᱭ, ᱟᱫᱚᱢ ᱪᱤᱠᱟᱹᱭᱟ? ᱟᱞᱟᱝ ᱢᱟ ᱴᱟᱠᱟ ᱯᱩᱭᱥᱟᱹ ᱠᱚᱦᱚᱸ ᱵᱟᱹᱱᱩᱜ ᱟᱱᱟ᱾ ᱟᱨ ᱵᱮᱴᱟ ᱛᱤᱠᱤᱱ ᱦᱚᱸ ᱵᱟᱹᱠᱤᱱ ᱵᱷᱮᱡᱟ ᱟᱞᱟᱝ᱾ ᱚᱱᱟ ᱜᱮᱛᱚ᱾ ᱟᱨ ᱩᱱᱤ ᱥᱩᱠᱨᱤ ᱮᱸᱜᱟ ᱦᱚᱸ ᱜᱩᱨᱵᱷᱤᱱ ᱟᱠᱟᱱ ᱫᱚ, ᱪᱮᱫ ᱦᱩᱱᱟᱹᱝ ᱮᱢ ᱦᱚᱪᱚ ᱠᱮᱭᱟ ᱦᱩᱱᱟᱹᱝ? ᱦᱳᱭ᱾ ᱮᱠᱫᱚᱢ ᱱᱩᱭ ᱜᱮᱞᱟᱝ ᱞᱮᱴᱚ ᱯᱤᱴᱷᱟᱹ ᱠᱮᱭᱟ᱾ ᱦᱳᱭ᱾ ᱥᱮ ᱪᱮᱫ ᱞᱮᱠᱟ? ᱦᱳᱭ, ᱜᱟᱱ ᱢᱟ ᱦᱩᱱᱟᱹᱝ ᱜᱟᱱ ᱠᱚᱜ ᱜᱮᱭᱟ᱾ ᱟᱨ ᱢᱟᱨᱟᱝ ᱮᱸᱜᱟ ᱦᱚᱸ ᱩᱱᱤ ᱚᱵᱚᱨᱮ ᱮᱦᱚᱵ ᱠᱮᱫ ᱫᱚ, ᱟᱨ ᱥᱤᱢ ᱜᱮ ᱵᱟᱹᱱᱩᱜ ᱠᱚᱣᱟ᱾ ᱦᱳᱭ᱾ ᱦᱳᱭ᱾ ᱡᱳᱨ ᱡᱳᱨ ᱱᱚᱛᱮ ᱦᱤᱡᱩᱜ ᱵᱤᱱ᱾ ᱵᱮᱴᱟ, ᱥᱮᱴᱮᱨ ᱮᱱᱟ? ᱦᱳᱭ ᱵᱟ, ᱥᱮᱴᱮᱨ ᱮᱱᱟᱞᱤᱧ᱾ ᱮ ᱜᱚ, ᱮ ᱜᱚ, ᱫᱮᱞᱟ ᱥᱮ, ᱦᱮᱡ ᱮᱱ, ᱦᱮᱡ ᱮᱱ᱾ ᱵᱮᱴᱟ ᱛᱟᱹᱠᱤᱱ ᱜᱮ ᱥᱮᱴᱮᱨ ᱮᱱ᱾ ᱦᱤᱡᱩᱜ ᱢᱮ, ᱥᱮᱴᱮᱨ ᱮᱱ᱾ ᱟᱫᱚ, ᱦᱮᱸ, ᱮ ᱜᱚ, ᱦᱤᱡᱩᱜ ᱢᱮ ᱥᱮ, ᱦᱤᱡᱩᱜ ᱢᱮ, ᱵᱮᱴᱟ ᱛᱟᱹᱠᱤᱱ ᱠᱤᱱ ᱦᱮᱡ ᱮᱱ ᱫᱚ᱾ ᱮ ᱵᱮᱴᱟ, ᱥᱮᱴᱮᱨ ᱮᱱᱟ ᱵᱤᱱ? ᱦᱳᱭ, ᱥᱮᱴᱮᱨ ᱮᱱᱟᱞᱤᱧ᱾ ᱟᱨ ᱠᱩᱢᱟᱹᱝ ᱟᱨ ᱟᱢ ᱢᱟᱢᱟ ᱫᱚ? ᱩᱱᱠᱤᱱ ᱫᱚ ᱱᱟᱜ ᱭᱟ ᱟᱨᱠᱤ ᱠᱟᱹᱢᱤ ᱨᱮᱜᱮ ᱢᱮᱱᱟᱜ ᱠᱤᱱᱟ ᱩᱱᱠᱤᱱ ᱫᱚ᱾ ᱮ ᱵᱟ, ᱟᱨ ᱱᱚᱣᱟ ᱠᱚᱫᱚ ᱪᱮᱫ ᱛᱟᱨᱟ ᱠᱩᱨᱩᱢ ᱜᱚᱜ ᱵᱟᱲᱟᱭᱟ ᱯᱮ, ᱵᱤᱞᱟᱹᱛᱤ ᱥᱮ ᱵᱮᱸᱜᱟᱲ ᱠᱚ? ᱦᱮᱸ ᱵᱮᱴᱟ, ᱱᱚᱣᱟ ᱫᱚ ᱛᱟᱨᱟ ᱠᱩᱨᱩ ᱫᱚᱧ ᱜᱚᱜ ᱵᱟᱲᱟᱭᱮᱫᱼᱟ, ᱢᱮᱱ ᱫᱚ ᱱᱚᱣᱟ ᱨᱮᱜᱮ ᱥᱟᱱᱟᱢᱟᱜ ᱢᱮᱱᱟᱜᱼᱟ᱾ ᱪᱟᱞ ᱪᱩᱞᱦᱟᱹ, ᱦᱟᱥᱟ ᱢᱟᱴᱤ, ᱵᱟᱹᱫᱽ ᱵᱟᱹᱭᱦᱟᱹᱲ, ᱫᱟᱠᱟ ᱩᱛᱩ, ᱫᱷᱩᱨᱟᱹ ᱵᱟᱸᱫᱤ, ᱥᱟᱱᱟᱢᱟᱜ ᱱᱚᱣᱟ ᱨᱮᱜᱮ ᱢᱮᱱᱟᱜᱼᱟ᱾ ᱟᱫᱚ ᱦᱟᱲᱟᱢ ᱦᱚᱲ ᱤᱧ ᱜᱚᱜ ᱜᱚᱜ ᱛᱤᱧ ᱠᱩᱨᱩ ᱠᱩᱨᱩᱭᱮᱱᱟ, ᱢᱮᱱᱠᱷᱟᱱ ᱟᱫᱚᱧ ᱟᱥᱟᱭᱮᱫᱼᱟ ᱤᱛᱩ ᱴᱷᱤᱠ ᱠᱟᱛᱮ ᱵᱟᱹᱨᱭᱟᱹ ᱢᱟᱨᱟᱲ ᱤᱧ ᱜᱚᱜ ᱟᱹᱵᱤᱱᱟ᱾ ᱟᱪᱪᱷᱟ ᱵᱮᱴᱟ᱾ ᱦᱚᱸ ᱵᱟ᱾ ᱟᱨ ᱱᱩᱠᱤᱱ ᱫᱚ ᱚᱠᱟ ᱨᱮᱵᱤᱱ ᱧᱟᱢ ᱠᱮᱫ ᱠᱤᱱᱟ? ᱚᱠᱟ ᱠᱷᱚᱱ ᱵᱤᱱ ᱟᱹᱜᱩ ᱠᱮᱫ ᱠᱤᱱᱟ? ᱮ ᱵᱟ, ᱱᱩᱠᱤᱱ ᱫᱚ ᱵᱩᱡᱷᱟᱹᱣ ᱠᱤᱱ, ᱵᱩᱡᱷᱟᱹᱣ ᱠᱤᱱ ᱵᱮᱴᱟ᱾ ᱦᱮᱸ? ᱥᱚᱢᱵᱚᱞᱯᱩᱨ, ᱦᱟᱱᱮ ᱩᱲᱤᱥᱥᱟ ᱥᱚᱢᱵᱚᱞᱯᱩᱨ᱾ ᱥᱚᱢᱵᱚᱞᱯᱩᱨ? ᱦᱳᱭ᱾ ᱥᱚᱢᱵᱚᱞᱯᱩᱨ᱾ ᱢᱟᱱᱮ, ᱟᱹᱰᱤ ᱴᱷᱤᱠ ᱯᱚᱴᱟᱣ ᱠᱟᱱᱟ᱾ ᱟᱯᱮ ᱥᱚᱢᱵᱚᱞᱯᱩᱨ, ᱩᱲᱤᱥᱥᱟ ᱥᱚᱢᱵᱚᱞᱯᱩᱨ ᱟᱨ ᱫᱟᱢᱯᱟᱲᱟ ᱫᱩᱵᱨᱟᱡᱽᱯᱩᱨ᱾ ᱟᱹᱰᱤ ᱴᱷᱤᱠ ᱯᱚᱴᱟᱣ ᱠᱟᱱᱟ᱾ ᱮ ᱵᱟ, ᱚᱱᱟ ᱛᱮᱜᱮ ᱡᱚᱴᱟᱣ ᱠᱟᱛᱮ ᱜᱮᱞᱮ ᱦᱮᱡ ᱠᱟᱱᱟ᱾ ᱚᱱᱟ ᱛᱮᱜᱮ ᱯᱮ ᱡᱚᱴᱟᱣ ᱠᱟᱱᱟ᱾ ᱦᱳᱭ᱾ ᱟᱪᱪᱷᱟ, ᱵᱮᱴᱟ, ᱟᱹᱵᱤᱱ ᱢᱟ ᱤᱧ ᱡᱟᱦᱟᱸ ᱞᱮᱠᱟᱧ ᱩᱭᱦᱟᱹᱨ ᱞᱮᱫ ᱛᱟᱦᱮᱸ ᱠᱟᱱᱟ, ᱤᱧᱟᱹᱜ ᱠᱟᱛᱷᱟ ᱞᱮᱠᱟᱛᱮ ᱢᱟ ᱟᱛᱨᱮ ᱨᱮᱜᱮ ᱵᱟᱹᱵᱤᱱ ᱟᱹᱪᱩᱨ ᱞᱮᱱᱟ, ᱮᱠᱫᱚᱢ ᱟᱛᱨᱮ ᱵᱟᱦᱨᱮ ᱜᱮᱵᱤᱱ ᱪᱟᱞᱟᱣ ᱮᱱᱟ, ᱤᱛᱩ ᱜᱮ ᱵᱟᱹᱵᱤᱱ ᱤᱛᱩ ᱞᱮᱱᱟ᱾ ᱤᱧ ᱫᱩᱧ ᱟᱥᱟ ᱞᱮᱫᱼᱟ ᱤᱛᱩ ᱴᱷᱤᱠ ᱠᱟᱛᱮ ᱵᱷᱟᱹᱨᱭᱟᱹ ᱢᱟᱨᱟᱲ ᱫᱚ ᱟᱹᱵᱤᱱᱤᱧ ᱪᱟᱞ ᱟᱵᱤᱱᱟ, ᱢᱮᱱᱠᱷᱟᱱ ᱚᱱᱟ ᱠᱟᱛᱷᱟ ᱢᱟ ᱫᱚ ᱵᱟᱝ ᱦᱩᱭ ᱞᱮᱱᱟ᱾ ᱥᱟᱹᱨᱤ ᱜᱮ᱾ ᱦᱮᱸ ᱪᱮ ᱜᱚ? ᱦᱳᱭ, ᱦᱳᱭ᱾ ᱚᱱᱟᱛᱤᱧ ᱢᱮᱛᱟ ᱠᱤᱱ ᱠᱟᱱᱟ, ᱵᱮᱴᱟ ᱛᱟᱹᱠᱤᱱ, ᱟᱹᱵᱤᱱ ᱢᱟ ᱟᱨᱟᱝ ᱦᱚᱸᱵᱤᱱ ᱜᱤᱰᱤ ᱠᱮᱜᱼᱟ᱾ ᱦᱳᱭ᱾ ᱢᱟᱲᱟᱝ ᱥᱮᱫ ᱵᱤᱱ ᱯᱟᱹᱪᱷᱞᱟᱹᱭᱮᱱᱟ᱾ ᱤᱧ ᱢᱚᱱᱮ ᱞᱮᱫᱟᱹᱧ ᱥᱚᱡᱷᱮ ᱵᱤᱱ ᱨᱮᱸᱪᱟ ᱟᱨᱟᱝ ᱨᱮ ᱨᱮᱲᱮᱫ ᱠᱟᱛᱮ ᱱᱩᱠᱤᱱ ᱵᱤᱱ ᱥᱚᱡᱷᱮ ᱠᱤᱱ, ᱢᱮᱱᱠᱷᱟᱱ ᱨᱮᱸᱪᱟ ᱟᱨᱟᱝ ᱨᱮᱱᱟᱜ ᱵᱟᱱᱟᱨ ᱫᱷᱟᱨᱮ ᱠᱷᱤᱞᱟᱹ ᱠᱤᱱ ᱵᱟᱝ ᱠᱩᱥᱤᱭᱟᱜᱼᱟ᱾ ᱢᱟᱱᱮ ᱟᱢ ᱢᱟᱢᱩᱣᱟᱜ ᱠᱟᱛᱷᱟ ᱟᱨ ᱟᱢ ᱠᱩᱢᱟᱹᱝᱟᱜ ᱠᱟᱛᱷᱟ ᱵᱟᱵᱤᱱ ᱢᱟᱱᱟᱣ ᱵᱟᱛᱟᱣ ᱞᱮᱫᱼᱟ, ᱢᱟᱱᱮ ᱨᱮᱸᱪᱟ ᱟᱨᱟᱝ ᱨᱮᱱᱟᱜ ᱢᱩᱪᱟᱹᱫ ᱠᱷᱤᱞᱟᱹ ᱫᱚᱵᱤᱱ ᱨᱟᱹᱯᱩᱫ ᱠᱮᱭᱟ, ᱯᱟᱹᱴᱩᱵ ᱠᱮᱭᱟ ᱵᱤᱱ᱾ ᱵᱮᱴᱟ, ᱚ, ᱦᱳᱭ ᱨᱮ ᱵᱟᱭ ᱵᱮᱴᱟ᱾ ᱮ ᱵᱮᱴᱟ, ᱤᱧ ᱦᱟᱲᱟᱢ ᱦᱚᱲ ᱵᱟᱹᱨᱭᱟᱹ ᱢᱟᱨᱟᱲ ᱜᱚᱜ ᱜᱚᱜ ᱛᱮ ᱛᱩᱨᱩ ᱛᱩᱨᱩ ᱜᱤᱧ ᱵᱩᱡᱷᱟᱹᱣ ᱠᱮᱜᱼᱟ, ᱛᱟᱨᱮᱱ ᱠᱚ ᱯᱩᱴᱩᱨ ᱪᱟᱵᱟᱜ ᱠᱟᱱ ᱛᱤᱧᱟ᱾ ᱟᱫᱚ ᱚᱱᱟᱛᱮ ᱵᱟᱹᱨᱭᱟᱹ ᱢᱟᱨᱟᱲ ᱫᱚ ᱪᱟᱞᱟᱵᱤᱱ ᱠᱟᱱᱟ᱾ ᱮ ᱵᱟ, ᱤᱧ ᱫᱚ ᱱᱚᱣᱟ ᱱᱚᱝᱠᱟᱱ ᱵᱷᱟᱨᱤ ᱠᱟᱹᱢᱤ ᱠᱚᱫᱚ ᱱᱟᱦᱟᱜ ᱵᱟᱹᱧ ᱫᱟᱲᱮᱭᱟᱜᱼᱟ᱾ ᱱᱚᱣᱟ ᱦᱩᱰᱤᱧ ᱵᱚᱭᱦᱟ ᱜᱮ ᱪᱟᱞᱟᱭ ᱢᱮ, ᱯᱟᱪᱮᱫ ᱩᱱᱤ ᱫᱟᱲᱮᱭᱟᱜᱼᱟᱭ ᱱᱟᱦᱟᱜ᱾ ᱮ ᱜᱚ, ᱥᱮᱴᱮᱨ ᱫᱟᱨᱟᱭ ᱜᱮ ᱵᱟᱹᱨᱭᱟᱹ ᱢᱟᱨᱟᱲ, ᱵᱟᱨᱥᱤᱧ ᱯᱚᱨᱮ ᱫᱚ ᱰᱷᱩᱞᱟᱹ ᱪᱮᱛᱟᱱ ᱰᱷᱩᱞᱤ ᱵᱟᱸᱫᱤ ᱠᱚᱠᱚ ᱫᱤᱯᱤᱞ ᱦᱚᱪᱚ ᱞᱤᱧᱟ᱾ ᱦᱚᱯᱚᱱ ᱵᱮᱴᱟ, ᱱᱮ ᱵᱟᱹᱨᱭᱟᱹ ᱢᱟᱨᱟᱲ ᱠᱚᱫᱚ ᱟᱢ ᱨᱮᱦᱚᱸ ᱜᱚᱜ ᱠᱟᱜ ᱢᱮ, ᱢᱟᱨᱟᱝ ᱫᱟᱫᱟ ᱢᱟ ᱵᱟᱭ ᱜᱚᱜ ᱱᱚᱣᱟ ᱠᱟᱹᱢᱤ ᱠᱚᱫᱚ ᱚᱦᱚᱧ ᱵᱟᱹᱧ ᱫᱟᱲᱮᱭᱟᱜᱼᱟ᱾ ᱦᱮᱸ? ᱱᱚᱣᱟ ᱠᱟᱹᱢᱤ ᱠᱚᱫᱚ ᱵᱟᱹᱧ ᱫᱟᱲᱮᱭᱟᱜᱼᱟ᱾ ᱟᱞᱮ ᱫᱚ ᱦᱩᱫ ᱢᱮᱥᱤᱱ ᱛᱮ, ᱦᱳᱭ᱾ ᱥᱩᱫ ᱢᱮᱥᱤᱱ ᱛᱮ, ᱦᱳᱭ᱾ ᱫᱤᱢᱟᱜᱽ ᱛᱮᱞᱮ ᱠᱟᱹᱢᱤᱭᱟ, ᱫᱤᱢᱟᱜᱽ ᱛᱮ᱾ ᱦᱮᱸ᱾ ᱰᱷᱮᱨ ᱰᱷᱮᱨ ᱞᱮ ᱠᱟᱹᱢᱤᱭᱟ᱾ ᱰᱷᱮᱨ ᱜᱮ᱾ ᱵᱟᱵᱟ, ᱱᱚᱣᱟ ᱠᱟᱹᱢᱤ ᱠᱚᱫᱚ ᱵᱟᱹᱧ ᱫᱟᱲᱮᱭᱟᱜᱼᱟ᱾ ᱵᱟᱢ ᱫᱟᱲᱮᱭᱟᱜᱼᱟ? ᱵᱟᱹᱦᱩ ᱛᱟᱹᱠᱤᱱ ᱦᱚᱸ ᱵᱟᱹᱠᱤᱱ ᱫᱟᱲᱮᱭᱟᱜᱼᱟ᱾ ᱦᱮᱸ᱾ ᱡᱟᱸᱜᱟ ᱛᱟᱹᱠᱤᱱ ᱵᱟᱞᱮ ᱜᱮᱭᱟ, ᱟᱨ ᱵᱚᱦᱚᱜ ᱠᱷᱟᱹᱛᱤᱨ ᱦᱚᱸ ᱠᱤᱱ ᱪᱷᱟᱞᱮ ᱜᱮ ᱛᱟᱹᱠᱤᱱᱟ᱾ ᱪᱷᱟᱞᱮ ᱜᱮᱭᱟ᱾ ᱱᱩᱠᱤᱱ ᱫᱚ ᱚᱲᱟᱜ ᱩᱢᱩᱞ ᱠᱤᱱ ᱠᱟᱹᱢᱤᱭᱟ᱾ ᱚᱲᱟᱜ ᱩᱢᱩᱞ ᱨᱮ᱾ ᱮ ᱵᱮᱴᱟ, ᱦᱟᱱᱮ ᱥᱮ ᱜᱚᱜ ᱠᱟᱜ ᱢᱮ᱾ ᱱᱮ, ᱱᱮ᱾ ᱮ ᱵᱮᱴᱟ, ᱱᱮ᱾ ᱱᱮ ᱥᱮ ᱵᱮᱴᱟ, ᱜᱚᱜ ᱠᱟᱜ ᱢᱮ᱾ ᱮ ᱵᱮᱴᱟ᱾ ᱤᱧ ᱱᱚᱣᱟ ᱠᱟᱹᱢᱤ ᱫᱚᱧ ᱜᱚᱜ ᱜᱮᱭᱟ᱾ ᱮ ᱵᱮᱴᱟ, ᱪᱟᱞᱟᱣ ᱮᱱᱟ ᱯᱮ᱾ ᱮ ᱵᱮᱴᱟ, ᱤᱧᱟᱜ ᱠᱟᱛᱷᱟ ᱜᱮᱛᱚ ᱵᱟᱹᱵᱤᱱ ᱵᱩᱡᱷᱟᱹᱣ ᱞᱮᱫᱼᱟ᱾ ᱤᱧ ᱦᱟᱲᱟᱢ ᱦᱚᱲ ᱜᱮ ᱱᱚᱣᱟ ᱵᱟᱹᱨᱭᱟᱹ ᱢᱟᱨᱟᱲ ᱜᱚᱜ ᱦᱩᱭᱩᱜ ᱠᱟᱱ ᱛᱤᱧᱟ᱾ ᱜᱷᱩᱴᱩ ᱵᱟᱹᱭᱦᱟᱹᱲ ᱪᱟᱥ ᱨᱮᱱᱟᱜ ᱟᱥᱟ ᱛᱟᱦᱮᱸ ᱞᱮᱱ, ᱰᱟᱝᱠᱚᱢ ᱰᱟᱝᱨᱟ ᱟᱛᱨᱮ ᱨᱮᱜᱮ ᱵᱟᱹᱠᱤᱱ ᱟᱹᱪᱩᱨ ᱞᱮᱱ, ᱨᱮᱸᱪᱟ ᱟᱨ ᱨᱮᱰᱮᱫ ᱨᱮᱠᱤᱱ ᱡᱚᱲᱟᱣ ᱛᱟᱦᱮᱸ ᱞᱮᱱ, ᱰᱟᱝᱠᱚᱢ ᱰᱟᱝᱨᱟ ᱠᱟᱵᱟᱜ ᱠᱟᱵᱟᱜ ᱠᱤᱱ ᱠᱟᱢᱥᱟᱣ ᱟᱹᱪᱩᱨ ᱮᱱ᱾ ᱱᱤᱛᱚᱜ ᱢᱟᱥᱮ ᱨᱮᱸᱪᱟ ᱟᱨ ᱨᱟᱹᱯᱩᱫ ᱮᱱ, ᱵᱟᱹᱨᱭᱟᱹ ᱢᱟᱨᱟᱲ ᱦᱚᱥᱚᱫ ᱮᱱ᱾